ᱟᱡᱟᱨ ᱚᱵᱚᱥᱛᱷᱟ ᱨᱮ ᱫᱤᱥᱚᱢ ᱡᱟᱠᱟᱛ ᱦᱚᱲ ᱜᱮ ᱵᱚᱛᱚᱨ ᱛᱮ ᱞᱩᱠᱩᱫ ᱞᱩᱠᱩᱫ᱾ ᱚᱱᱟ ᱪᱮᱛᱟᱱ ᱟᱨᱦᱚᱸ ᱟᱡᱟᱨ ᱵᱞᱮᱠ ᱯᱷᱟᱝᱜᱟᱥ᱾ ᱯᱚᱱᱚᱛ ᱨᱮ ᱫᱤᱱ ᱠᱮ ᱫᱤᱱ ᱵᱞᱮᱠ ᱯᱷᱟᱝᱜᱟᱥ ᱟᱡᱟᱨ ᱨᱮ ᱯᱟᱲᱟᱣ ᱟᱠᱟᱱ ᱦᱚᱲ ᱠᱚ ᱵᱟᱹᱲᱛᱤ ᱪᱟᱞᱟᱜ ᱠᱟᱱᱟ᱾ ᱯᱚᱪᱷᱤᱢ ᱵᱟᱝᱞᱟ ᱯᱚᱱᱚᱛ ᱨᱮ ᱱᱟᱣᱟ ᱟᱨᱦᱚᱸ ᱢᱤᱫ ᱦᱚᱲᱟᱜ ᱜᱚᱡ ᱠᱷᱚᱵᱚᱨ ᱧᱟᱢ ᱟᱠᱟᱱᱟ᱾ ᱱᱩᱭ ᱜᱟᱞᱚᱜ ᱯᱚᱱᱚᱛ ᱨᱮ ᱵᱞᱮᱠ ᱯᱷᱟᱝᱜᱟᱥ ᱟᱡᱟᱨ ᱛᱮ 12 ᱡᱚᱱᱟ ᱠᱚ ᱜᱚᱡ ᱟᱠᱟᱱᱟ᱾ ᱱᱤᱛ ᱦᱟᱹᱵᱤᱡ ᱛᱮ ᱟᱡᱟᱨ ᱨᱮᱠᱚ ᱯᱟᱲᱟᱣ ᱟᱠᱟᱱᱟ 47 ᱡᱚᱱᱟ᱾ ᱦᱮᱸ, ᱛᱮᱦᱮᱧ ᱫᱚ ᱱᱚᱣᱟ ᱵᱞᱮᱠ ᱯᱷᱟᱝᱜᱟᱥ ᱟᱡᱟᱨ ᱞᱟᱹᱭ ᱛᱮᱜᱮ ᱵᱚᱱ ᱜᱟᱞᱢᱟᱨᱟᱣᱟ᱾ ᱟᱨ ᱜᱟᱞᱢᱟᱨᱟᱣ ᱨᱮ ᱧᱟᱢ ᱟᱠᱟᱫᱮᱭᱟ ᱵᱚᱱ ᱧᱩᱢ ᱩᱨᱩᱢ ᱰᱟᱠᱛᱟᱨ ᱵᱟᱹᱵᱩ ᱢᱟᱱᱚᱛᱟᱱ ᱨᱟᱱᱟ ᱯᱨᱚᱛᱟᱯ ᱢᱩᱨᱢᱩ ᱜᱚᱢᱠᱮ ᱛᱟᱹᱠᱤᱱ᱾ ᱪᱚᱞᱚ ᱮᱱᱠᱷᱟᱱ ᱩᱱᱠᱤᱱᱟᱜ ᱪᱮᱢᱵᱟᱨ ᱥᱮᱫ ᱜᱮᱵᱚᱱ ᱵᱚᱞᱚ ᱞᱮᱱ ᱜᱮ᱾ ᱟᱸᱡᱚᱢᱚᱜ ᱠᱟᱱᱟ, ᱱᱚᱣᱟ ᱠᱚᱨᱳᱱᱟ ᱴᱨᱤᱴᱢᱮᱱᱴ ᱡᱟᱦᱟᱸ ᱦᱩᱭᱩᱜ ᱠᱟᱱᱟ, ᱱᱚᱣᱟ ᱠᱚᱨᱳᱱᱟ ᱴᱨᱤᱴᱢᱮᱱᱴ ᱛᱮ ᱢᱤᱫᱴᱟᱝ ᱟᱨ ᱢᱤᱫᱴᱟᱝ ᱟᱡᱟᱨ ᱥᱮᱫ ᱱᱚᱣᱟ ᱪᱟᱞᱟᱜ ᱠᱟᱱᱟ, ᱡᱟᱦᱟᱸ ᱫᱚ ᱟᱸᱡᱚᱢᱚᱜ ᱠᱟᱱᱟ ᱵᱞᱮᱠ ᱯᱷᱟᱝᱜᱟᱥ ᱧᱩᱛᱩᱢ ᱛᱮ᱾ ᱱᱚᱣᱟ ᱥᱟᱝ, ᱠᱚᱨᱳᱱᱟ ᱥᱟᱝ ᱱᱚᱣᱟ ᱵᱞᱮᱠ ᱯᱷᱟᱝᱜᱟᱥ ᱨᱮᱱᱟᱜ ᱨᱤᱞᱮᱥᱚᱱ ᱥᱮ ᱥᱟᱹᱜᱟᱹᱭ ᱫᱚ ᱚᱠᱟ ᱞᱮᱠᱟ? ᱦᱮᱸ, ᱟᱫᱚ ᱵᱞᱮᱠ ᱯᱷᱟᱝᱜᱟᱥ ᱧᱩᱛᱩᱢ ᱛᱮ ᱱᱟᱣᱟ ᱢᱤᱫᱴᱟᱝ ᱟᱡᱟᱨ ᱟᱵᱟᱨ ᱧᱮᱞᱚᱜ ᱠᱟᱱᱟ ᱵᱤᱵᱷᱤᱱᱱᱚ ᱡᱟᱭᱜᱟ ᱨᱮ, ᱫᱤᱥᱚᱢ ᱨᱮᱭᱟᱜ ᱵᱤᱵᱷᱤᱱᱱᱚ ᱡᱟᱭᱜᱟ ᱨᱮ ᱦᱩᱭᱩᱜ ᱠᱟᱱᱟ, ᱮᱵᱚᱝ ᱠᱤᱪᱷᱩ ᱠᱤᱪᱷᱩ ᱨᱟᱡᱽᱡᱚ ᱨᱮᱫᱚ ᱠᱟᱹᱴᱤᱡ ᱡᱟᱹᱥᱛᱤ ᱜᱮ ᱦᱩᱭᱩᱜ ᱠᱟᱱᱟ, ᱮᱵᱚᱝ ᱱᱚᱣᱟ ᱨᱮᱫᱚ ᱦᱚᱲ ᱫᱚ ᱜᱩᱡᱩᱜ ᱠᱟᱱᱟ ᱠᱚ᱾ ᱛᱟ ᱱᱚᱣᱟ, ᱚᱱᱟ ᱦᱚᱛᱮᱡ ᱛᱮ ᱵᱞᱮᱠ ᱯᱷᱟᱝᱜᱟᱥ ᱟᱡᱟᱨ ᱟᱸᱡᱚᱢ ᱞᱮᱠᱷᱟᱱ ᱜᱮ ᱵᱚᱛᱚᱨ ᱫᱚ ᱵᱩᱡᱷᱟᱹᱜᱼᱟ ᱮᱵᱚᱝ ᱵᱚᱛᱚᱨᱟᱱ ᱜᱮ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱱᱚᱣᱟ ᱵᱞᱮᱠ ᱯᱷᱟᱝᱜᱟᱥ ᱥᱟᱞᱟᱜ ᱠᱚᱨᱳᱱᱟ ᱨᱮᱭᱟᱜ ᱪᱮᱫ ᱨᱤᱞᱮᱥᱚᱱ? ᱯᱨᱚᱛᱷᱚᱢ ᱦᱩᱭᱩᱜ ᱠᱟᱱᱟ, ᱱᱚᱣᱟ ᱵᱟᱨᱭᱟ ᱟᱡᱟᱨ ᱠᱤᱱᱛᱩ ᱮᱠᱫᱚᱢ ᱵᱟᱨ ᱨᱚᱠᱚᱢ᱾ ᱪᱮᱫᱟᱜ ᱵᱟᱨ ᱨᱚᱠᱚᱢ? ᱠᱚᱨᱳᱱᱟ ᱟᱡᱟᱨ ᱵᱚᱱ ᱞᱟᱹᱭᱫᱟ ᱡᱟᱦᱟᱸ, ᱱᱚᱣᱟ ᱠᱳᱵᱷᱤᱰ-19, ᱱᱚᱣᱟ ᱟᱡᱟᱨ ᱫᱚ ᱵᱷᱟᱭᱨᱟᱥ ᱠᱷᱟᱹᱛᱤᱨ ᱛᱮ ᱦᱩᱭᱩᱜ ᱠᱟᱱᱟ, ᱡᱮᱢᱚᱱ ᱠᱚᱨᱳᱱᱟ ᱵᱷᱟᱭᱨᱟᱥ᱾ ᱟᱨ ᱵᱞᱮᱠ ᱯᱷᱟᱝᱜᱟᱥ ᱫᱚ ᱵᱷᱟᱭᱨᱟᱥ ᱠᱷᱟᱹᱛᱤᱨ ᱛᱮᱫᱚ ᱵᱟᱝ ᱦᱩᱭᱩᱜ ᱠᱟᱱᱟ, ᱱᱚᱣᱟ ᱫᱚ ᱯᱷᱟᱝᱜᱟᱞ ᱤᱱᱯᱷᱮᱠᱥᱚᱱ ᱛᱮ ᱦᱩᱭᱩᱜ ᱠᱟᱱᱟ᱾ ᱚᱱᱟ ᱦᱚᱛᱮᱡ ᱛᱮ ᱵᱞᱮᱠ ᱯᱷᱟᱝᱜᱟᱥ ᱜᱮ ᱧᱩᱛᱩᱢ ᱫᱚᱠᱚ ᱞᱟᱹᱭ ᱠᱟᱣᱫᱮᱭᱟ ᱡᱮ ᱦᱮᱸ, ᱱᱩᱭ ᱯᱷᱟᱝᱜᱟᱥ ᱫᱚ ᱦᱮᱸᱫᱮ ᱜᱮᱭᱟᱭ, ᱛᱟᱭ ᱵᱞᱮᱠ ᱯᱷᱟᱝᱜᱟᱥ᱾ ᱚᱱᱠᱟ ᱜᱮ ᱮᱴᱟᱜ ᱨᱚᱠᱚᱢ ᱦᱚᱸ ᱢᱮᱱᱟᱜ ᱠᱚᱣᱟ᱾ ᱛᱟᱦᱚᱞᱮ ᱵᱞᱮᱠ ᱯᱷᱟᱝᱜᱟᱥ ᱫᱚ ᱠᱚᱨᱳᱱᱟ ᱥᱟᱞᱟᱜ ᱪᱮᱫ ᱞᱮᱠᱟ ᱵᱚᱱ ᱫᱤᱥᱟᱹᱭᱮᱫ ᱠᱚᱣᱟ? ᱟᱫᱚ ᱧᱮᱞᱚᱜ ᱠᱟᱱᱟ ᱠᱚ, ᱡᱟᱦᱟᱸᱭ ᱠᱚᱨᱳᱱᱟ ᱯᱮᱥᱮᱱᱴ ᱦᱚᱥᱯᱤᱴᱟᱞ ᱨᱮ ᱵᱷᱚᱨᱛᱤ ᱛᱟᱦᱮᱱ ᱠᱟᱱᱟ ᱠᱚ ᱟᱹᱰᱤ ᱫᱤᱱ ᱫᱷᱚᱨᱮ, ᱮᱵᱚᱝ ᱠᱷᱩᱵ ᱜᱮ ᱚᱥᱩᱥᱛᱷᱚ ᱛᱟᱦᱮᱱ ᱠᱟᱱᱟ ᱠᱚ, ᱡᱟᱦᱟᱸᱭᱟᱜ ᱟᱹᱰᱤ ᱫᱤᱱ ᱫᱷᱚᱨᱮ ᱦᱚᱭᱛᱳ ᱥᱟᱥ ᱠᱚᱥᱴᱚ ᱢᱮᱱᱟᱜ ᱛᱟᱭᱟ, ᱵᱷᱮᱱᱴᱤᱞᱮᱴᱟᱨ ᱨᱮ ᱛᱟᱦᱮᱸ ᱠᱟᱱᱟᱭ, ᱥᱮ ᱟᱹᱰᱤ ᱫᱤᱱ ᱫᱷᱚᱨᱮ ᱚᱠᱥᱤᱡᱮᱱᱮ ᱦᱟᱛᱟᱣ ᱠᱟᱫᱟᱭ, ᱠᱤᱝᱵᱟ ᱟᱹᱰᱤ ᱫᱤᱱ ᱫᱷᱚᱨᱮ ᱵᱟᱫᱽᱫᱷᱚ ᱦᱚᱭᱮ ᱥᱴᱮᱨᱚᱭᱮᱰ ᱠᱚ ᱮᱢ ᱠᱟᱣᱫᱮᱭᱟ ᱩᱱᱤ ᱵᱟᱧᱪᱟᱣ ᱞᱟᱹᱜᱤᱫ, ᱱᱚᱝᱠᱟᱱ ᱯᱮᱥᱮᱱᱴ ᱜᱮ ᱡᱚᱠᱷᱚᱱ ᱠᱚᱨᱳᱱᱟ ᱠᱷᱚᱱ ᱥᱩᱥᱛᱷᱚ ᱠᱟᱛᱮᱫ ᱚᱲᱟᱜ ᱨᱮᱠᱚ ᱨᱩᱣᱟᱹᱲ ᱠᱟᱱᱟ, ᱛᱟᱨ ᱠᱤᱪᱷᱩ ᱫᱤᱱ ᱯᱚᱨᱮ ᱧᱮᱞᱚᱜ ᱠᱟᱱᱟ ᱡᱮ ᱩᱱᱠᱩ ᱜᱮ ᱵᱞᱮᱠ ᱯᱷᱟᱝᱜᱟᱥ ᱛᱮᱠᱚ ᱧᱟᱢᱮᱫ ᱠᱚᱣᱟ᱾ ᱟᱫᱚ ᱵᱞᱮᱠ ᱯᱷᱟᱝᱜᱟᱥ ᱫᱚ ᱥᱮᱭ ᱚᱱᱠᱟ ᱜᱮ, ᱥᱮᱭ ᱩᱱᱤᱭᱟᱜ ᱥᱴᱮᱨᱚᱭᱮᱰ ᱡᱮᱦᱮᱛᱩ ᱡᱚᱢ ᱞᱮᱫᱟ, ᱩᱱᱤᱭᱟᱜ ᱚᱱᱟ ᱦᱚᱛᱮᱡ ᱛᱮ ᱤᱢᱤᱭᱩᱱᱤᱴᱤ ᱟᱹᱰᱤ ᱠᱚᱢ, ᱯᱨᱚᱛᱤᱨᱳᱫᱷ ᱠᱷᱚᱢᱚᱛᱟ ᱟᱹᱰᱤ ᱠᱚᱢ᱾ ᱟᱨ ᱧᱮᱞᱚᱜ ᱠᱟᱱᱟ ᱱᱚᱜᱼᱚᱭ ᱦᱚᱥᱯᱤᱴᱟᱞ ᱨᱮ ᱡᱟᱦᱟᱸᱭ ᱚᱠᱥᱤᱡᱮᱱ ᱦᱟᱛᱟᱣ ᱥᱚᱢᱚᱭ ᱚᱱᱟ ᱤᱱᱥᱴᱨᱩᱢᱮᱱᱴᱟᱞ ᱠᱤᱪᱷᱩ ᱡᱤᱱᱤᱥ ᱢᱮᱱᱟᱜᱼᱟ, ᱱᱚᱜᱼᱚᱭ ᱚᱠᱥᱤᱡᱮᱱ ᱦᱟᱛᱟᱣ ᱥᱚᱢᱚᱭ ᱚᱱᱟ ᱫᱟᱜ ᱨᱮᱭᱟᱜ ᱢᱤᱫᱴᱟᱝ ᱡᱟᱭᱜᱟ ᱛᱟᱦᱮᱱᱟ᱾ ᱟᱫᱚ ᱚᱱᱟ ᱫᱟᱜ ᱡᱩᱫᱤ ᱜᱷᱚᱱᱚ ᱜᱷᱚᱱᱚ ᱵᱟᱝ ᱵᱚᱫᱚᱞᱚᱜᱼᱟ, ᱛᱟᱦᱚᱞᱮ ᱚᱱᱟ ᱫᱟᱜ ᱠᱷᱚᱱ ᱱᱚᱣᱟ ᱯᱷᱟᱝᱜᱟᱥᱮ ᱦᱮᱡ ᱫᱟᱲᱮᱭᱟᱜᱼᱟᱭ᱾ ᱛᱟ ᱚᱱᱮ ᱚᱱᱠᱟ ᱜᱮ ᱠᱚᱨᱳᱱᱟ ᱥᱟᱞᱟᱜ ᱚᱱᱟ ᱦᱚᱛᱮᱡ ᱛᱮ ᱱᱩᱭ ᱵᱞᱮᱠ ᱯᱷᱟᱝᱜᱟᱥ ᱫᱚ ᱠᱤᱪᱷᱩ ᱠᱤᱪᱷᱩ ᱫᱚ ᱵᱚᱱ ᱫᱤᱥᱟᱹᱭᱮᱫ ᱠᱚᱣᱟ᱾ ᱟᱹᱰᱤ ᱫᱟᱢᱟᱱ ᱠᱟᱛᱷᱟ ᱵᱤᱱ ᱢᱮᱱ ᱠᱮᱜᱼᱟ, ᱰᱚᱠᱴᱚᱨ ᱨᱟᱱᱟ ᱯᱨᱚᱛᱟᱯ ᱢᱩᱨᱢᱩ ᱵᱟᱹᱵᱩ᱾ ᱛᱮᱦᱮᱧ ᱫᱮᱥ ᱫᱩᱱᱤᱭᱟᱹ ᱨᱮᱱ ᱱᱚᱝᱠᱟᱱ ᱫᱟᱢᱟᱱ ᱠᱟᱛᱷᱟ ᱟᱸᱡᱚᱢ ᱟᱹᱠᱤᱱ ᱠᱟᱱᱟ ᱠᱤᱱ ᱰᱚᱠᱴᱚᱨ ᱨᱟᱱᱟ ᱯᱨᱚᱛᱟᱯ ᱢᱩᱨᱢᱩ ᱛᱤᱠᱤᱱ᱾ ᱢᱟᱲᱟᱝ ᱨᱮᱜᱮ ᱞᱤᱧ ᱞᱟᱹᱭ ᱟᱠᱟᱫᱼᱟ, ᱱᱩᱠᱤᱱ ᱫᱚ ᱟᱵᱚᱱᱟᱜ ᱯᱚᱪᱷᱤᱢ ᱵᱟᱝᱞᱟ ᱨᱮᱱ ᱟᱹᱫᱤᱵᱟᱹᱥᱤ ᱰᱚᱠᱴᱚᱨᱥ ᱮᱥᱳᱥᱤᱭᱮᱥᱚᱱ ᱨᱮᱱ ᱱᱚᱨᱛᱷ ᱵᱮᱝᱜᱚᱞ ᱡᱳᱱ ᱨᱮᱱ ᱯᱨᱮᱥᱤᱰᱮᱱᱴ ᱦᱚᱸ ᱠᱟᱱᱟ ᱠᱤᱱ᱾ ᱟᱨ ᱱᱤᱭᱟᱹ ᱢᱟᱲᱟᱝ ᱢᱤᱫᱴᱟᱝ ᱱᱤᱭᱩᱡᱽ, ᱥᱟᱱᱛᱟᱞᱤ ᱱᱤᱭᱩᱡᱽ ᱪᱮᱱᱮᱞ ᱠᱷᱚᱱ ᱜᱮᱞᱮ ᱩᱫᱩᱜ ᱥᱚᱫᱚᱨᱟᱫ ᱯᱮ ᱛᱟᱦᱮᱸᱫ ᱡᱮ ᱚᱸᱰᱮ ᱥᱟᱱᱟᱢ ᱰᱚᱠᱴᱚᱨ ᱠᱚᱣᱟᱜ ᱯᱷᱳᱱ ᱱᱟᱢᱵᱟᱨ ᱢᱮᱱᱟᱜᱼᱟ᱾ ᱡᱟᱦᱟᱸᱭ ᱠᱚ ᱟᱛᱳ ᱴᱚᱞᱟ ᱨᱮ ᱱᱚᱝᱠᱟᱱ ᱟᱡᱟᱨ ᱯᱮ ᱯᱟᱲᱟᱜ ᱠᱟᱱ ᱛᱟᱵᱚᱱᱟ, ᱢᱮᱱᱫᱚ ᱠᱚᱨᱳᱱᱟ ᱟᱡᱟᱨ ᱨᱮ, ᱚᱱᱟ ᱯᱷᱳᱱ ᱱᱟᱢᱵᱟᱨ ᱯᱮ ᱯᱷᱳᱱ ᱫᱟᱲᱮᱭᱟᱜᱼᱟ᱾ ᱟᱨ ᱱᱩᱠᱤᱱ ᱫᱚ ᱞᱟᱹᱭ ᱜᱟᱱᱚᱜᱼᱟ, ᱱᱤᱛᱚᱜ ᱫᱚ ᱟᱵᱚ ᱯᱚᱪᱷᱤᱢ ᱵᱟᱝᱞᱟ ᱨᱮ ᱡᱟᱦᱟᱸ ᱰᱚᱠᱴᱚᱨᱥ ᱮᱥᱳᱥᱤᱭᱮᱥᱚᱱ ᱢᱮᱱᱟᱜᱼᱟ, ᱚᱱᱟ ᱯᱟᱦᱴᱟ ᱨᱮᱱ ᱯᱨᱚᱛᱤᱱᱤᱫᱷᱤ ᱠᱟᱱᱟ ᱠᱤᱱ᱾ ᱰᱚᱠᱴᱚᱨ ᱵᱟᱹᱵᱩ, ᱱᱩᱱᱟᱹᱜ ᱫᱟᱢᱟᱱ ᱠᱟᱛᱷᱟ ᱵᱤᱱ ᱟᱸᱡᱚᱢᱟᱫ ᱞᱮᱭᱟ, ᱱᱚᱝᱠᱟᱱ ᱢᱟᱱᱮ, ᱱᱚᱜᱼᱚ ᱱᱚᱝᱠᱟᱱ ᱢᱟᱱᱮ ᱪᱮᱫ ᱵᱚᱛᱚᱨᱟᱱ ᱥᱚᱢᱚᱭ ᱨᱮ, ᱟᱨ ᱟᱹᱵᱤᱱᱟᱜ ᱱᱩᱱᱟᱹᱜ ᱫᱟᱢᱟᱱ ᱥᱚᱢᱚᱭ ᱮᱢ ᱠᱟᱛᱮᱫ ᱱᱩᱱ ᱜᱷᱟᱹᱲᱤ ᱥᱟᱱᱛᱟᱞᱤ ᱱᱤᱭᱩᱡᱽ ᱥᱚᱢᱚᱭ ᱵᱤᱱ ᱮᱢᱟᱫᱮᱭᱟ, ᱟᱨ ᱫᱤᱥᱚᱢ ᱫᱩᱱᱤᱭᱟᱹ ᱦᱚᱲ ᱟᱹᱵᱤᱱᱟᱜ ᱠᱟᱛᱷᱟ ᱟᱸᱡᱚᱢ ᱠᱟᱛᱮ ᱠᱚ ᱥᱚᱱᱛᱚᱨᱚᱜᱼᱟ᱾ ᱡᱟᱦᱟᱸ ᱠᱟᱛᱷᱟ ᱠᱚᱵᱤᱱ ᱢᱮᱱ ᱠᱮᱜᱼᱟ, ᱱᱚᱣᱟ ᱟᱹᱰᱤ ᱫᱟᱢᱟᱱ ᱠᱟᱛᱷᱟ ᱠᱟᱱᱟ᱾ ᱚᱱᱟᱛᱮ ᱥᱟᱱᱛᱟᱞᱤ ᱱᱤᱭᱩᱡᱽ ᱪᱮᱱᱮᱞ ᱫᱚ ᱟᱹᱵᱤᱱᱟᱜ ᱱᱚᱣᱟ ᱮᱱᱮᱢ ᱛᱤᱥ ᱦᱚᱸ ᱵᱟᱭ ᱦᱤᱲᱤᱧᱟ᱾ ᱢᱟ ᱮᱱᱠᱷᱟᱱ ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱟᱨᱦᱚᱸ ᱢᱤᱫ ᱫᱷᱟᱣ ᱟᱹᱰᱤ ᱟᱭᱢᱟ ᱡᱚᱦᱟᱨ᱾ ᱟᱪᱪᱷᱟ, ᱡᱚᱛᱚ ᱠᱚᱜᱮ ᱤᱧᱟᱹᱜ ᱯᱟᱦᱴᱟ ᱠᱷᱚᱱ ᱡᱚᱦᱟᱨ᱾